ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱩᱠ ᱛᱮ ᱚᱱᱛᱚᱨ ᱡᱤᱣᱤ ᱟᱸᱫᱟᱜ ᱛᱟᱣᱟᱜ ᱜᱚᱫᱚᱜᱼᱟ, ᱡᱚᱠᱷᱚᱱ ᱠᱟᱹᱴᱤᱡ ᱠᱟᱹᱴᱤᱡ ᱵᱟᱹᱵᱩ ᱵᱤᱴᱤ ᱛᱟᱹᱠᱤᱱ ᱚᱵᱩᱡᱽ ᱢᱚᱱᱮ ᱛᱮ ᱠᱚᱭᱚᱜ ᱠᱟᱜ ᱠᱤᱱ ᱜᱚᱜ ᱤᱫᱤᱭᱮᱫ ᱚᱱᱟ ᱜᱚᱡ ᱦᱚᱲᱢᱚ ᱥᱮᱫ, ᱟᱨ ᱚᱱᱟ ᱦᱚᱲᱢᱚ ᱫᱚ ᱡᱟᱱᱟᱢ ᱫᱟᱛᱟ ᱵᱟᱵᱟᱣᱟᱜ᱾ ᱱᱚᱝᱠᱟᱱ ᱟᱪᱠᱟ ᱫᱩᱠ ᱡᱟᱹᱲᱤᱭᱮᱱᱟ ᱵᱟᱸᱠᱩᱲᱟ ᱡᱮᱞᱟ ᱨᱟᱱᱤᱵᱟᱸᱫᱷ ᱵᱞᱚᱠ ᱠᱟᱴᱤᱭᱟᱢ ᱟᱛᱳ ᱨᱮ᱾ ᱢᱚᱴᱷᱮ 6 ᱟᱨ 4 ᱥᱮᱨᱢᱟ ᱩᱢᱮᱨ ᱨᱮᱱ ᱜᱤᱫᱟᱹᱨ ᱴᱩᱣᱟᱹᱨ ᱠᱟᱛᱮ ᱪᱟᱞᱟᱣ ᱮᱱᱟᱭ ᱨᱚᱦᱤᱢ ᱥᱚᱨᱮᱱ ᱧᱩᱛᱩᱢᱟᱱ ᱡᱩᱣᱟᱹᱱ ᱠᱚᱲᱟ᱾ ᱠᱟᱹᱴᱤᱡ ᱜᱟᱹᱰᱤᱭ ᱪᱟᱞᱟᱣ ᱛᱟᱦᱮᱸᱫ᱾ ᱵᱟᱰᱟᱭᱚᱜ ᱠᱟᱱᱟ ᱵᱟᱝᱢᱟ ᱟᱹᱰᱤ ᱡᱳᱨ ᱥᱤᱛᱩᱝ ᱠᱷᱟᱹᱛᱤᱨ ᱠᱟᱨᱰᱤᱭᱟᱠ ᱮᱨᱮᱥᱴ ᱦᱩᱭ ᱫᱟᱲᱮᱭᱟᱛᱟᱭᱟ᱾ ᱵᱟᱸᱠᱩᱲᱟ ᱡᱮᱞᱟ ᱛᱟᱞᱰᱟᱸᱜᱟ ᱵᱞᱚᱠ ᱨᱮᱭᱟᱜ ᱟᱢᱰᱟᱸᱜᱽᱨᱟ ᱯᱚᱧᱪᱟᱭᱮᱛ ᱥᱤᱢᱚᱞᱰᱟᱸᱜᱟ ᱟᱛᱳ ᱨᱮᱱ 9 ᱥᱮᱨᱢᱟ ᱩᱢᱮᱨ 11 ᱪᱟᱱᱟᱪ ᱨᱮᱱ ᱯᱟᱹᱴᱷᱩᱣᱟᱹ ᱠᱩᱲᱤ ᱜᱤᱫᱟᱹᱨ ᱪᱮᱛᱟᱱ ᱱᱟᱦᱟᱪᱟᱨ ᱦᱩᱭ ᱞᱮᱱᱟ᱾ ᱚᱱᱟ ᱨᱮᱭᱟᱜ ᱡᱚᱛᱷᱟᱛ ᱵᱤᱪᱟᱹᱨ ᱩᱱᱤ ᱯᱟᱹᱴᱷᱩᱣᱟᱹᱭ ᱧᱟᱢ ᱢᱟ, ᱚᱱᱟ ᱠᱷᱚᱡᱽ ᱛᱮ ᱥᱩᱨ ᱥᱩᱯᱩᱨ 25 ᱜᱚᱴᱟᱝ ᱟᱛᱳ ᱨᱮᱱ ᱢᱟᱹᱡᱷᱤ ᱥᱟᱶᱛᱮ ᱥᱩᱥᱟᱹᱨᱤᱭᱟᱹ ᱠᱚ ᱡᱟᱣᱨᱟ ᱞᱮᱱᱟ᱾ ᱩᱱᱠᱩᱣᱟᱜ ᱢᱮᱱ, ᱢᱤᱫ ᱦᱟᱯᱛᱟ ᱢᱩᱫᱽᱨᱮ ᱫᱳᱥᱤ ᱠᱚ ᱥᱟᱵ ᱠᱚᱢᱟ ᱟᱨ ᱥᱟᱥᱛᱤ ᱠᱚ ᱮᱢᱟ ᱠᱚᱢᱟ, ᱵᱟᱝᱠᱷᱟᱱ ᱟᱠᱚ ᱜᱮ ᱞᱟᱦᱟ ᱠᱟᱛᱮ ᱵᱟᱸᱠᱩᱲᱟ ᱡᱮᱞᱟ ᱠᱚ ᱴᱷᱟᱠᱮᱫᱟ᱾ ᱡᱮ ᱛᱷᱟᱱᱟ ᱨᱮᱠᱚ ᱠᱮᱥ ᱟᱠᱟᱫᱟ, ᱟᱨ ᱚᱱᱟ ᱠᱮᱥ ᱞᱮᱠᱟ ᱛᱮᱜᱮ ᱦᱚᱞᱟ ᱜᱮ ᱯᱩᱞᱤᱥ ᱵᱟᱨ ᱦᱚᱲ ᱠᱚ ᱮᱨᱮᱥᱴ ᱠᱟᱜ ᱠᱤᱱᱟ ᱫᱳᱥᱤ᱾ ᱛᱚ ᱟᱨ ᱱᱚᱣᱟ ᱦᱚᱸᱠᱚ ᱞᱟᱹᱭ ᱠᱟᱜᱼᱟ ᱡᱮ ᱢᱤᱫ ᱥᱚᱯᱛᱟ ᱟᱞᱮ ᱥᱚᱢᱚᱭ ᱮᱢᱟ ᱞᱮᱯᱮ, ᱱᱚᱣᱟ ᱥᱚᱢᱚᱭ ᱛᱟᱞᱟᱨᱮ ᱠᱳᱱᱳ ᱨᱚᱠᱚᱢ ᱢᱤᱴᱤᱝ ᱢᱤᱪᱷᱤᱞ ᱟᱞᱚᱯᱮ ᱠᱚᱨᱟᱣᱟ ᱥᱮ ᱟᱱᱫᱳᱞᱚᱱ ᱟᱞᱚᱯᱮ ᱠᱚᱨᱟᱣᱟ᱾ ᱛᱚ ᱟᱞᱮ ᱱᱚᱣᱟ ᱞᱮ ᱦᱩᱫᱤᱥ ᱞᱮᱜᱼᱟ ᱡᱮ ᱟᱠᱚ ᱟᱠᱚ ᱞᱮᱠᱟ ᱠᱚ ᱠᱟᱹᱢᱤᱭᱟ, ᱟᱞᱮ ᱟᱞᱮ ᱞᱮᱠᱟ ᱞᱮ ᱠᱟᱹᱢᱤᱭᱟ᱾ ᱥᱚᱢᱟᱡᱽ ᱥᱟᱶᱛᱟ ᱨᱮᱱᱟᱜ ᱟᱞᱮᱭᱟᱜ ᱡᱟᱦᱟᱸ ᱟᱱᱟᱴ ᱠᱚ ᱛᱮᱭᱟᱨᱚᱜ ᱠᱟᱱᱟ, ᱡᱟᱦᱟᱸ ᱚᱵᱚᱥᱛᱟ ᱰᱷᱤᱞᱟᱹᱣ ᱰᱷᱟᱞᱚᱜ ᱠᱟᱱᱟ, ᱱᱚᱣᱟ ᱠᱚ ᱪᱤᱠᱟᱹ ᱞᱮᱠᱟ ᱨᱮᱞᱮ ᱥᱚᱞᱦᱮᱭᱟ ᱥᱮ ᱚᱠᱟ ᱞᱮᱠᱟ ᱞᱮ ᱢᱟᱹᱡᱷᱤ ᱟᱹᱨᱤ ᱥᱤᱥᱴᱮᱢ ᱞᱮ ᱠᱮᱴᱮᱡᱟ, ᱱᱚᱣᱟ ᱤᱫᱤ ᱠᱟᱛᱮ ᱟᱞᱮ ᱞᱮ ᱜᱟᱞᱢᱟᱨᱟᱣ ᱫᱟᱲᱮᱭᱟᱜᱼᱟ᱾ ᱱᱚᱣᱟ ᱡᱟᱭᱜᱟ ᱨᱮ ᱯᱨᱚᱥᱟᱥᱚᱱ ᱚᱠᱟ ᱞᱮᱠᱟ ᱨᱮ ᱦᱚᱥᱛᱚᱠᱠᱷᱮᱯ ᱠᱚᱨᱟᱣ ᱫᱟᱲᱮᱭᱟᱜᱼᱟ, ᱱᱚᱣᱟ ᱜᱮ ᱢᱟᱨᱟᱝ ᱢᱤᱫᱴᱟᱝ ᱠᱩᱠᱞᱤ ᱥᱮᱴᱮᱨᱚᱜ ᱠᱟᱱᱟ᱾ ᱛᱚ ᱟᱞᱮ ᱱᱚᱣᱟ ᱜᱟᱞᱢᱟᱨᱟᱣ ᱨᱮ ᱱᱚᱣᱟ ᱜᱮ ᱥᱤᱫᱽᱫᱷᱟᱱᱛᱚ ᱦᱩᱭᱮᱱ ᱛᱟᱞᱮᱭᱟ ᱡᱮ ᱢᱤᱫ ᱥᱚᱯᱛᱟ ᱛᱟᱺᱜᱤ ᱛᱟᱲᱟᱜ ᱨᱮᱞᱮ ᱛᱟᱦᱮᱱ ᱠᱟᱱᱟ᱾ ᱚᱱᱟ ᱛᱟᱭᱱᱚᱢ ᱛᱟᱞᱰᱟᱝᱨᱟ ᱛᱷᱟᱱᱟ ᱪᱟᱞᱟᱣ ᱠᱟᱛᱮ ᱚᱱᱟ ᱡᱟᱭᱜᱟ ᱨᱮ ᱛᱩᱝᱠᱷᱤ ᱛᱚᱞᱟᱥ ᱞᱮ ᱦᱟᱛᱟᱣᱟ ᱡᱮ ᱱᱩᱝᱠᱩ ᱡᱟᱦᱟᱸᱭ ᱠᱚ ᱮᱨᱮᱥᱴ ᱟᱠᱟᱱᱟ ᱫᱳᱥᱤ, ᱱᱩᱝᱠᱩ ᱮᱜᱮᱱᱥᱴ ᱨᱮ ᱚᱠᱟ ᱞᱮᱠᱟᱱ ᱟᱭᱤᱱ ᱠᱚ ᱞᱟᱹᱜᱩᱭᱮᱱᱟ ᱥᱮ ᱚᱠᱟ ᱞᱮᱠᱟᱱ ᱯᱚᱫᱚᱠᱷᱮᱯ ᱠᱚ ᱦᱟᱛᱟᱣ ᱠᱮᱜᱼᱟ ᱥᱮ ᱚᱠᱟ ᱞᱮᱠᱟᱱ ᱟᱭᱤᱱᱤ ᱫᱷᱟᱨᱟ ᱠᱚ ᱞᱟᱹᱜᱩᱭᱮᱱᱟ, ᱚᱠᱟ ᱞᱮᱠᱟᱱ ᱞᱤᱜᱮᱞ ᱥᱴᱮᱯ ᱠᱚ ᱦᱟᱛᱟᱜ ᱠᱟᱱᱟ, ᱱᱚᱣᱟ ᱠᱚ ᱛᱩᱝᱠᱷᱤ ᱛᱚᱞᱟᱥ ᱞᱟᱹᱜᱤᱫ ᱛᱮ ᱢᱤᱫ ᱥᱚᱯᱛᱟ ᱯᱚᱨᱮ ᱛᱷᱟᱱᱟ ᱞᱮ ᱪᱟᱞᱟᱜ ᱠᱟᱱᱟ᱾ ᱡᱩᱫᱤ ᱠᱳᱱᱳ ᱨᱚᱠᱚᱢ ᱯᱨᱚᱥᱟᱥᱚᱱ ᱥᱴᱮᱯ ᱵᱟᱠᱚ ᱦᱟᱛᱟᱣᱟ ᱥᱮ ᱠᱳᱱᱳ ᱮᱴᱨᱚᱥᱤᱴᱤ ᱮᱠᱴ ᱵᱟᱠᱚ ᱞᱟᱹᱜᱩᱭᱟ, ᱮᱱᱛᱮ ᱠᱷᱟᱱ ᱱᱚᱣᱟ ᱯᱩᱨᱟᱹ ᱵᱟᱸᱠᱩᱲᱟ ᱡᱮᱞᱟ ᱚᱪᱚᱞ ᱨᱮᱱᱟᱜ ᱢᱤᱫᱴᱟᱝ ᱯᱚᱨᱤᱠᱚᱞᱯᱚᱱᱟ ᱱᱚᱣᱟ ᱥᱚᱵᱷᱟ ᱠᱷᱚᱱ ᱜᱮ ᱦᱟᱛᱟᱣ ᱦᱩᱭᱮᱱᱟ ᱥᱮ ᱠᱤᱨᱤᱭᱟᱹ ᱞᱮ ᱟᱛᱟᱝ ᱠᱮᱜᱼᱟ᱾ ᱟᱹᱵᱤᱱᱟᱜ ᱩᱯᱨᱩᱢ? ᱟᱹᱞᱤᱧ ᱫᱚ ᱪᱚᱱᱫᱚᱱ ᱢᱩᱨᱢᱩ, ᱢᱟᱹᱡᱷᱤ ᱦᱚᱯᱚᱱ᱾ ᱛᱮᱦᱮᱧ ᱟᱵᱚ ᱵᱚ ᱧᱮᱞ ᱠᱟᱜᱼᱟ ᱡᱮ ᱦᱮᱸ, ᱱᱚᱣᱟ ᱮᱯᱨᱤᱞ ᱪᱟᱸᱫᱳ ᱨᱮᱜᱮ ᱵᱳᱞᱯᱩᱨ ᱨᱮ ᱢᱤᱫᱴᱟᱝ ᱜᱷᱚᱴᱚᱱᱟ ᱟᱵᱚ ᱟᱹᱫᱤᱵᱟᱹᱥᱤ ᱛᱤᱨᱞᱟᱹ ᱠᱚ ᱪᱮᱛᱟᱱ ᱦᱩᱭᱮᱱᱟ᱾ ᱚᱱᱟ ᱛᱟᱭᱚᱢ ᱜᱮ ᱥᱟᱱᱛᱤᱱᱤᱠᱮᱛᱚᱱ ᱨᱮ ᱡᱟᱦᱟᱸ ᱟᱵᱚ ᱟᱹᱫᱤᱵᱟᱹᱥᱤ ᱠᱚᱭᱤᱡ ᱢᱤᱫᱴᱟᱝ ᱛᱤᱨᱞᱟᱹ ᱢᱮᱞᱟ ᱧᱮᱞᱮ ᱪᱟᱞᱟᱣ ᱞᱮᱱᱟ, ᱚᱱᱟ ᱚᱠᱛᱚ ᱨᱮ ᱯᱟᱸᱪ ᱡᱚᱱ ᱡᱩᱵᱚᱠ ᱵᱤᱨ ᱨᱮ ᱤᱫᱤ ᱠᱟᱛᱮ ᱠᱚ ᱫᱷᱚᱨᱥᱚᱱ ᱞᱮᱫᱮᱭᱟ᱾ ᱛᱚ ᱦᱚᱸᱜᱼᱚ ᱱᱚᱝᱠᱟᱱ ᱜᱷᱚᱴᱚᱱᱟ ᱜᱮ ᱛᱮᱦᱮᱧ ᱟᱵᱚ ᱱᱚᱣᱟ ᱛᱟᱞᱰᱟᱝᱨᱟ ᱢᱩᱞᱩᱠ ᱮᱞᱟᱠᱟ ᱨᱮ ᱢᱤᱫᱴᱟᱝ ᱛᱤᱨᱞᱟᱹ ᱪᱮᱛᱟᱱ ᱱᱚᱝᱠᱟ ᱱᱟᱦᱟᱪᱟᱨ ᱦᱩᱭᱮᱱᱟ᱾ ᱫᱟᱞ ᱠᱮᱫᱮᱭᱟᱠᱚ, ᱛᱚᱞ ᱠᱮᱫᱮᱭᱟᱠᱚ᱾ ᱥᱚᱢᱚᱥᱥᱟ ᱫᱚ ᱛᱟᱦᱮᱸ ᱠᱟᱱᱟ ᱟᱠᱚ ᱫᱟᱫᱟᱣᱟᱜ ᱤᱭᱟᱹᱨᱮ, ᱠᱤᱱᱛᱩ ᱚᱱᱟ ᱥᱚᱢᱚᱥᱥᱟ ᱡᱷᱟᱨᱟᱣ ᱞᱟᱹᱜᱤᱫ ᱛᱮᱦᱮᱧ ᱫᱤᱠᱩ ᱪᱷᱟᱹᱛᱤᱠ ᱠᱚ ᱢᱤᱫᱴᱟᱝ ᱛᱤᱨᱞᱟᱹ ᱪᱮᱛᱟᱱ ᱚᱠᱟ ᱚᱡᱮ ᱛᱮ ᱥᱮ ᱚᱠᱟ ᱠᱷᱟᱸᱜᱚᱴ ᱛᱮ ᱛᱮᱦᱮᱧ ᱛᱤᱨᱞᱟᱹ ᱪᱮᱛᱟᱱ ᱱᱟᱦᱟᱪᱟᱨ ᱠᱮᱜᱼᱟ ᱠᱚ, ᱚᱱᱟ ᱞᱟᱹᱜᱤᱫ ᱛᱮᱜᱮ ᱛᱮᱦᱮᱧ ᱱᱚᱝᱠᱟᱱ ᱢᱤᱫᱴᱟᱝ ᱨᱟᱸᱜᱟᱣᱱᱟ ᱱᱚᱣᱟ ᱫᱩᱯᱲᱩᱵ ᱫᱚ ᱱᱮᱰᱟ ᱛᱟᱦᱮᱸ ᱠᱟᱱᱟ᱾ ᱪᱟᱞᱟᱜ ᱠᱟᱱ ᱛᱟᱦᱮᱸᱫ ᱠᱚᱢᱯᱤᱭᱩᱴᱟᱨ ᱥᱮᱬᱟ, ᱡᱮ ᱨᱟᱥᱛᱟ ᱨᱮ 8:30 ᱵᱟᱡᱟᱜ ᱨᱟᱥᱛᱟ ᱨᱮ ᱯᱩᱱ ᱦᱚᱲ ᱠᱚ ᱜᱷᱮᱨᱟᱣ ᱠᱮᱫᱮᱭᱟ᱾ ᱫᱤᱭᱮ ᱩᱱᱠᱩ ᱠᱚ ᱜᱷᱮᱨᱟᱣ ᱠᱮᱫᱮ ᱠᱷᱟᱱ ᱠᱚ, ᱩᱱᱠᱩ ᱠᱚ ᱠᱩᱞᱤᱭᱮ ᱠᱟᱱᱟ, "ᱟᱢ ᱵᱟᱵᱟᱣᱟᱜ ᱧᱩᱛᱩᱢ ᱪᱮᱫ? ᱟᱢ ᱫᱟᱫᱟᱣᱟᱜ ᱧᱩᱛᱩᱢ ᱪᱮᱫ?" ᱚᱱᱟ ᱠᱚ ᱠᱩᱞᱤ ᱠᱮᱫᱮᱭᱟ᱾ ᱦᱮᱸ, ᱠᱩᱞᱤ ᱯᱚᱨᱮ ᱠᱚ ᱩᱱᱤ ᱠᱚ ᱥᱟᱵ ᱠᱮᱫᱮᱭᱟ᱾ ᱥᱟᱵ ᱠᱟᱛᱮᱫ ᱠᱚ ᱢᱮᱛᱟᱭ ᱠᱟᱱᱟ ᱠᱚ ᱡᱮ, "ᱱᱚᱝᱠᱟ ᱠᱮᱥ ᱠᱚᱫᱚ ᱛᱩᱞᱟᱹᱣ ᱯᱮ ᱟᱢ ᱫᱟᱫᱟ᱾" ᱚᱱᱟ ᱛᱩᱞᱟᱹᱣ ᱞᱟᱹᱭ ᱦᱚᱪᱚ ᱠᱟᱛᱮᱫ ᱜᱮ, ᱦᱮᱸ, ᱟᱫᱚ ᱦᱟᱸᱜ ᱠᱷᱟᱱ ᱢᱤᱫᱴᱟᱝ ᱪᱮᱫ ᱪᱚᱝ ᱠᱚ ᱛᱩᱫ ᱠᱮᱫᱟ ᱥᱤᱥᱟᱹ ᱨᱮ, ᱨᱟᱱ ᱠᱚ ᱡᱚᱢ ᱦᱚᱪᱚ ᱞᱟᱹᱜᱤᱫ᱾ ᱦᱮᱸ, ᱟᱫᱚ ᱩᱱ ᱥᱚᱢᱚᱭ ᱫᱟᱹᱲ ᱚᱠᱛᱚ ᱥᱚᱢᱚᱭ ᱵᱚᱦᱚᱜ ᱨᱮᱠᱚ ᱯᱤᱴᱟᱣ ᱞᱮᱫᱮᱭᱟ ᱟᱨ ᱚᱱᱮ ᱯᱟᱪᱷᱟ ᱴᱷᱮᱱ ᱠᱚ ᱫᱟᱞ ᱞᱮᱫᱮᱭᱟ᱾ ᱫᱤᱭᱮ ᱫᱟᱹᱲ ᱛᱩᱫ ᱮᱱ ᱠᱷᱟᱱᱮ ᱨᱟᱥᱛᱟ ᱨᱟᱥᱛᱟ ᱛᱮ ᱫᱟᱹᱲ ᱤᱫᱤ ᱠᱮᱫᱟ᱾ ᱫᱤᱭᱮ ᱟᱨᱦᱚᱸ ᱵᱟᱨ ᱦᱚᱲᱮ ᱧᱟᱢ ᱠᱮᱫ ᱠᱤᱱ ᱠᱷᱟᱱ ᱩᱱᱠᱤᱱ ᱠᱤᱱ ᱞᱟᱫᱮ ᱤᱫᱤ ᱠᱮᱫᱮᱭᱟ ᱟᱢᱰᱟᱝᱨᱟ ᱦᱚᱥᱯᱤᱴᱟᱞ᱾ ᱫᱤᱭᱮ ᱚᱸᱰᱮ ᱠᱷᱚᱱ ᱟᱞᱮ ᱟᱨᱚ ᱠᱚ ᱯᱷᱳᱱᱟᱫ ᱞᱮᱭᱟ᱾ ᱟᱞᱮ ᱚᱸᱰᱮ ᱠᱷᱚᱱ ᱟᱞᱮ ᱞᱮ ᱵᱩᱡᱷᱟᱹᱣ ᱠᱮᱫᱟ ᱡᱮ ᱠᱩᱲᱤ ᱜᱤᱫᱽᱨᱟᱹ ᱱᱤᱝᱠᱟᱹ, ᱫᱤᱭᱮ ᱱᱚᱸᱰᱮ ᱠᱷᱚᱱ ᱞᱮ ᱪᱟᱞᱟᱣ ᱮᱱᱟ᱾ ᱱᱤᱭᱟᱹ ᱫᱚ ᱦᱩᱭᱩᱜ ᱠᱟᱱᱟ ᱥᱤᱢᱚᱞᱰᱟᱸᱜᱟ ᱟᱹᱛᱩ᱾ ᱟᱭᱳ, ᱢᱟᱹᱡᱷᱤ ᱟᱭᱳ ᱞᱤᱧ ᱞᱟᱹᱭᱫᱟ, ᱟᱹᱞᱤᱧ ᱫᱚ ᱠᱚᱵᱤᱛᱟ ᱢᱟᱱᱰᱤ᱾ ᱡᱟᱛᱮ ᱦᱚᱸᱜᱼᱚᱭ ᱛᱮᱦᱮᱧ ᱡᱮ ᱦᱩᱭ ᱟᱠᱟᱱᱟ ᱦᱚᱸᱜᱼᱚ ᱱᱚᱝᱠᱟ ᱜᱷᱚᱴᱚᱱᱟ, ᱛᱮᱦᱮᱧ ᱡᱮ ᱦᱩᱭ ᱟᱠᱟᱱᱟ ᱡᱮ ᱜᱟᱯᱟ ᱡᱮ ᱵᱟᱝ ᱦᱩᱭᱩᱜᱼᱟ, ᱛᱟᱨ ᱢᱟᱱᱮ ᱫᱚ ᱵᱟᱝ ᱠᱟᱱᱟ᱾ ᱦᱚᱸᱜᱼᱚᱭ ᱡᱮ ᱛᱮᱦᱮᱧ ᱠᱚ ᱫᱩᱲᱩᱵ ᱟᱠᱟᱱᱟ ᱢᱟᱹᱡᱷᱤ ᱵᱟᱵᱟ ᱠᱚ, ᱡᱟ ᱠᱚ ᱨᱟᱭ ᱫᱟ ᱡᱟᱛᱮ ᱵᱷᱟᱜᱮ ᱛᱮ ᱦᱩᱭᱩᱜ ᱢᱟ, ᱡᱟᱛᱮ ᱥᱠᱩᱞ ᱠᱚ ᱯᱨᱟᱭᱵᱷᱮᱴ ᱠᱚᱠᱚ ᱪᱟᱞᱟᱣ ᱫᱟᱲᱮᱭᱟᱜ ᱢᱟ, ᱡᱟᱛᱮ ᱚᱥᱩᱵᱤᱫᱷᱟ ᱟᱞᱚ ᱦᱩᱭᱩᱜ ᱢᱟ, ᱚᱱᱟ ᱜᱮᱞᱮ ᱞᱟᱹᱭᱫᱟ᱾ ᱠᱤᱱᱛᱩ ᱡᱩᱫᱤ ᱦᱚᱸᱜᱼᱚᱭ ᱢᱟᱹᱡᱷᱤ ᱵᱟᱵᱟ ᱠᱚ ᱫᱩᱲᱩᱵ ᱟᱠᱟᱱᱟ ᱡᱟᱛᱮ ᱡᱩᱫᱤ ᱵᱟᱝ ᱦᱩᱭᱩᱜ ᱠᱷᱟᱱ, ᱠᱤᱱᱛᱩ ᱟᱞᱮ ᱠᱩᱲᱤ ᱦᱚᱯᱚᱱ ᱞᱮ ᱞᱟᱦᱟᱜᱼᱟ ᱮᱵᱟᱨ ᱠᱷᱚᱱ᱾ ᱡᱩᱫᱤ ᱱᱚᱣᱟ ᱡᱩᱫᱤ ᱵᱟᱭ ᱥᱤᱫᱽᱫᱷᱟᱱᱛᱚᱜᱼᱟ, ᱡᱟᱛᱮ ᱱᱚᱣᱟ ᱥᱤᱫᱽᱫᱷᱟᱱᱛᱚ ᱡᱟᱛᱮ ᱵᱷᱟᱜᱮ ᱴᱷᱤᱠ ᱦᱩᱭᱩᱜ ᱢᱟ ᱮᱵᱚᱝ ᱥᱟᱹᱥᱛᱤ ᱠᱚ ᱧᱟᱢ ᱢᱟ, ᱚᱱᱟ ᱞᱟᱹᱜᱤᱫ ᱛᱮ ᱟᱞᱮ ᱦᱚᱸᱞᱮ ᱞᱟᱹᱭᱫᱟ ᱟᱭᱳ ᱦᱚᱲ ᱠᱚ, ᱱᱚᱣᱟ ᱜᱮ ᱟᱞᱮ ᱞᱮ ᱪᱟᱹᱭ ᱠᱟᱱᱟ, ᱡᱟᱛᱮ ᱱᱚᱣᱟ ᱠᱚ ᱞᱟᱹᱭᱫᱟ ᱫᱷᱚᱨᱥᱚᱱ, ᱠᱤᱱᱛᱩ ᱫᱷᱚᱨᱥᱚᱱ ᱫᱚ ᱵᱟᱝ ᱦᱩᱭ ᱟᱠᱟᱱᱟ᱾ ᱠᱤᱱᱛᱩ ᱠᱩᱲᱤ ᱜᱤᱫᱽᱨᱟᱹ ᱠᱚ ᱠᱩᱞᱤ ᱠᱟᱫᱮᱭᱟ ᱵᱷᱟᱜᱮ ᱵᱷᱟᱵᱽᱛᱮ, ᱩᱱᱤ ᱦᱚᱸ ᱵᱟᱭ ᱵᱩᱡᱽ ᱫᱟᱲᱮ ᱠᱟᱣᱫᱟ᱾ ᱚᱱᱟ ᱦᱚᱛᱮᱡ ᱛᱮ ᱵᱤᱨ ᱨᱮᱠᱚ ᱛᱩᱞ ᱵᱟᱭ ᱟᱠᱟᱫᱮᱭᱟ, ᱛᱩᱞ ᱠᱟᱛᱮ ᱛᱚᱞ ᱞᱮᱫᱮᱭᱟ ᱠᱚ᱾ ᱪᱤᱠᱟᱹᱛᱮ ᱪᱚ ᱵᱷᱩᱲᱤ ᱠᱟᱱᱛᱮ ᱨᱟᱱ ᱡᱚᱠᱷᱚᱱ ᱠᱚ ᱡᱚᱢ ᱦᱚᱪᱚᱭᱮ ᱠᱟᱱ ᱛᱟᱦᱮᱸᱫ ᱥᱮ ᱵᱷᱩᱲᱤᱭᱮᱫ ᱛᱟᱦᱮᱸᱫ ᱠᱚ ᱨᱟᱱ, ᱚᱱᱟ ᱢᱚᱫᱽᱫᱷᱮ ᱨᱮ ᱟᱡ ᱮ ᱫᱟᱹᱲ ᱟᱠᱟᱫᱟ᱾ ᱚᱱᱟ ᱞᱟᱦᱟ ᱠᱚ ᱫᱟᱞ ᱵᱟᱲᱟ ᱟᱠᱟᱫᱮᱭᱟ, ᱫᱟᱞ ᱩᱰᱩᱝ ᱠᱮᱫᱮᱭᱟ ᱠᱚ, ᱠᱤᱱᱛᱩ ᱵᱟᱠᱚ ᱥᱟᱵ ᱫᱟᱲᱮ ᱟᱫᱮᱭᱟ᱾ ᱱᱚᱜᱼᱚ ᱱᱚᱣᱟ ᱜᱮ ᱠᱟᱛᱷᱟ ᱫᱚ᱾ ᱠᱤᱱᱛᱩ ᱠᱩᱲᱤ ᱜᱤᱫᱽᱨᱟᱹ ᱡᱟᱦᱟᱸᱭ ᱡᱟᱦᱟᱸᱭ ᱱᱩᱭ ᱪᱮᱛᱟᱱ ᱨᱮ ᱱᱟᱦᱟᱪᱟᱨ ᱠᱚ ᱠᱚᱨᱟᱣ ᱠᱟᱫᱟ, ᱠᱤᱱᱛᱩ ᱩᱱᱠᱩ ᱫᱚ ᱵᱷᱟᱜᱮ ᱥᱟᱹᱥᱛᱤ ᱠᱚ ᱧᱟᱢ ᱢᱟ᱾ ᱟᱵᱚ ᱢᱟᱹᱡᱷᱤ ᱯᱟᱴᱣᱟᱨ ᱛᱮ ᱦᱚᱸᱜᱼᱚᱭ ᱡᱮ ᱛᱮᱦᱮᱧ ᱵᱟᱵᱟ ᱛᱟᱠᱚ ᱠᱚ ᱫᱩᱲᱩᱵ ᱟᱠᱟᱱᱟ, ᱡᱟᱛᱮ ᱩᱱᱠᱩᱣᱟᱜ ᱨᱟᱭ ᱦᱚᱸ ᱵᱷᱟᱜᱮ ᱛᱮᱜᱮ ᱪᱟᱞᱟᱜ ᱢᱟ᱾ ᱩᱱᱠᱩ ᱡᱩᱫᱤ ᱚᱱᱟ ᱵᱟᱠᱚ ᱵᱟᱛᱟᱣ ᱠᱷᱟᱱ, ᱠᱤᱱᱛᱩ ᱟᱭᱳ ᱦᱚᱲ ᱟᱞᱮ ᱞᱮ ᱞᱟᱦᱟᱜᱼᱟ᱾ ᱛᱮᱦᱮᱧ ᱱᱚᱰᱮᱱᱟᱜ ᱫᱩᱯᱲᱩᱵ ᱨᱮ ᱱᱤᱭᱟᱹ ᱢᱟᱲᱟᱝ ᱢᱤᱫ ᱡᱩᱣᱟᱹᱱ ᱵᱚᱭᱦᱟ ᱱᱚᱰᱮ ᱢᱮᱱ ᱥᱚᱫᱚᱨ ᱟᱠᱟᱫᱼᱟ ᱡᱮ ᱟᱜᱟᱢᱤ ᱫᱤᱱ ᱨᱮᱱᱟᱜ ᱠᱟᱹᱢᱤ ᱦᱚᱨᱟ ᱪᱮᱫ ᱦᱩᱭᱩᱜᱼᱟ᱾ ᱱᱚᱣᱟ ᱞᱟᱹᱭᱛᱮ ᱯᱨᱚᱥᱟᱥᱚᱱ ᱴᱷᱮᱱ ᱪᱷᱟᱹᱛᱤᱠ ᱡᱟᱹᱛᱤ ᱠᱚ ᱱᱚᱣᱟ ᱟᱨᱚᱡᱮᱜᱼᱟ ᱠᱚ, ᱱᱚᱣᱟ ᱛᱚᱫᱚᱱᱛᱚ ᱜᱚᱛᱤ ᱯᱨᱚᱠᱨᱤᱛᱤ ᱵᱚᱫᱚᱞ ᱞᱟᱹᱜᱤᱫ, ᱡᱮ ᱱᱚᱰᱮᱱ ᱠᱚ ᱱᱚᱣᱟ ᱟᱛᱳ ᱨᱮᱱ ᱥᱟᱱᱛᱟᱲ ᱠᱚ ᱟᱞᱮᱭᱟᱜ ᱪᱟᱥ ᱡᱚᱢᱤ ᱨᱮᱱᱟᱝ ᱡᱟᱦᱟᱸ ᱫᱚ ᱪᱟᱥ ᱟᱠᱟᱫ ᱞᱮ, ᱢᱮᱱᱫᱚ ᱠᱟᱞᱞᱟ, ᱠᱚᱸᱰᱷᱟ ᱫᱟᱨᱮ ᱠᱚᱠᱚ ᱩᱯᱲᱟᱹᱣᱮᱜᱼᱟ, ᱱᱚᱣᱟ ᱫᱚ ᱥᱩᱯᱚᱨᱤᱠᱚᱞᱯᱤᱛᱚ ᱵᱷᱟᱵᱽᱛᱮ ᱱᱚᱣᱟ ᱫᱚ ᱮᱲᱮ ᱠᱟᱛᱷᱟ ᱠᱚ ᱨᱚᱲ ᱠᱟᱱᱟ, ᱱᱚᱣᱟ ᱛᱚᱫᱚᱱᱛᱚ ᱜᱚᱛᱤ ᱯᱨᱚᱠᱨᱤᱛᱤ ᱵᱚᱫᱚᱞ ᱞᱟᱹᱜᱤᱫ ᱛᱮ᱾ ᱱᱚᱰᱮᱱ ᱠᱚ ᱥᱟᱱᱛᱟᱲ ᱴᱷᱮᱱ ᱠᱷᱚᱱ, ᱡᱟᱦᱟᱸ ᱱᱚᱰᱮᱱ ᱠᱚ ᱠᱷᱮᱨᱣᱟᱞ ᱴᱷᱮᱱ ᱠᱷᱚᱱ ᱡᱟᱦᱟᱸ ᱛᱚᱛᱛᱷᱚ ᱧᱟᱢᱚᱜ ᱠᱟᱱᱟ ᱡᱮ ᱱᱚᱣᱟ ᱨᱮᱫᱚ ᱟᱠᱚ ᱡᱚᱯᱲᱟᱣ ᱵᱟᱝ ᱢᱮᱱᱟᱜ ᱠᱚᱣᱟ, ᱱᱚᱣᱟ ᱫᱚ ᱟᱠᱚ ᱠᱚᱣᱟᱜ ᱜᱮ ᱠᱟᱹᱨᱤᱠᱚᱨ ᱠᱟᱱᱟ᱾ ᱚᱞ ᱤᱱᱰᱤᱭᱟ ᱥᱟᱱᱛᱟᱞ ᱥᱮᱢᱞᱮᱫ ᱫᱚ ᱯᱟᱨᱚᱢᱮᱱ 24 ᱮᱯᱨᱤᱞ ᱡᱷᱟᱲᱜᱨᱟᱢ ᱨᱮᱭᱟᱜ ᱵᱮᱛᱠᱩᱸᱫᱽᱨᱤ ᱨᱮ ᱱᱟᱣᱟ ᱠᱚᱢᱤᱴᱤ ᱠᱚ ᱵᱮᱱᱟᱣ ᱠᱮᱫᱟ᱾ ᱱᱚᱣᱟ ᱱᱟᱣᱟ ᱠᱚᱢᱤᱴᱤ ᱨᱮ ᱯᱟᱨᱥᱮᱛ ᱞᱮᱠᱟᱛᱮ ᱵᱟᱪᱷᱱᱟᱣ ᱮᱱᱟᱭ ᱢᱟᱱᱚᱛᱟᱱ ᱱᱤᱛᱭᱟᱱᱚᱱᱫᱚ ᱦᱮᱢᱵᱽᱨᱚᱢ, ᱡᱚᱜᱚ ᱯᱟᱨᱥᱮᱛ ᱞᱮᱠᱟᱛᱮ ᱢᱟᱱᱚᱛᱟᱱ ᱢᱚᱫᱚᱱ ᱢᱳᱦᱚᱱ ᱵᱟᱥᱠᱮ, ᱯᱚᱪᱷᱤᱢ ᱵᱟᱝᱞᱟ, ᱡᱚᱜᱚ ᱯᱟᱨᱥᱮᱛ ᱞᱮᱠᱟᱛᱮ ᱢᱟᱱᱚᱛᱟᱱ ᱥᱩᱵᱷᱟᱥ ᱢᱟᱱᱰᱤ, ᱡᱷᱟᱲᱠᱷᱚᱸᱰ, ᱡᱚᱜᱚ ᱯᱟᱨᱥᱮᱛ ᱞᱮᱠᱟᱛᱮ ᱜᱚᱱᱮᱥ ᱢᱩᱨᱢᱩ, ᱟᱥᱟᱢ, ᱡᱚᱜᱚ ᱯᱟᱨᱥᱮᱛ ᱞᱮᱠᱟᱛᱮ ᱢᱚᱱᱳᱨᱚᱧᱡᱚᱱ ᱢᱩᱨᱢᱩ, ᱳᱰᱤᱥᱟ, ᱥᱩᱛᱨᱮᱛ ᱞᱮᱠᱟᱛᱮ ᱰᱚᱠᱴᱚᱨ ᱥᱩᱵᱳᱫᱷ ᱦᱟᱸᱥᱫᱟ, ᱜᱚᱲᱚ ᱥᱩᱛᱨᱮᱛ ᱞᱮᱠᱟᱛᱮ ᱥᱚᱝᱠᱚᱨ ᱥᱚᱨᱮᱱ, ᱡᱷᱟᱲᱠᱷᱚᱸᱰ, ᱜᱚᱲᱚ ᱥᱩᱛᱨᱮᱛ ᱞᱮᱠᱟᱛᱮ ᱡᱤᱛᱮᱱᱫᱨᱚᱱᱟᱛᱷ ᱦᱟᱸᱥᱫᱟ, ᱳᱰᱤᱥᱟ, ᱜᱚᱲᱚ ᱥᱩᱛᱨᱮᱛ ᱞᱮᱠᱟᱛᱮ ᱩᱛᱯᱚᱞ ᱥᱚᱨᱮᱱ, ᱟᱥᱟᱢ, ᱜᱚᱲᱚ ᱥᱩᱛᱨᱮᱛ ᱞᱮᱠᱟᱛᱮ ᱥᱟᱞᱠᱷᱩ ᱢᱩᱨᱢᱩ᱾ ᱠᱟᱹᱣᱰᱤ ᱡᱚᱛᱚᱱ ᱨᱮ ᱵᱩᱫᱷᱚᱱ ᱦᱟᱸᱥᱫᱟ, ᱱᱩᱭ ᱫᱚ ᱵᱮᱝᱜᱚᱞ ᱠᱷᱚᱱ ᱜᱚᱲᱚ, ᱟᱨ ᱱᱚᱣᱟ ᱜᱚᱲᱚ ᱨᱮ ᱡᱤᱛᱨᱟᱹᱭ ᱢᱩᱨᱢᱩ, ᱳᱰᱤᱥᱟ ᱠᱷᱚᱱ᱾ ᱢᱟᱱᱮ 77 ᱥᱟᱞ ᱨᱮᱱᱟᱜ ᱠᱟᱛᱷᱟ ᱵᱚᱱ ᱞᱟᱹᱭ ᱠᱮᱫᱟ, 77 ᱥᱟᱞ ᱠᱷᱚᱱ ᱛᱮᱦᱮᱧ ᱦᱟᱹᱵᱤᱡ ᱵᱚᱱ ᱥᱮᱴᱮᱨ ᱟᱠᱟᱱᱟ᱾ ᱱᱚᱣᱟ ᱥᱩᱨ ᱨᱮ ᱛᱟᱦᱮᱸ ᱠᱟᱛᱮ ᱱᱚᱣᱟ ᱰᱟᱹᱦᱤ ᱪᱮᱛᱟᱱ ᱨᱮ ᱪᱮᱫ ᱞᱮᱠᱟ ᱦᱚᱭ ᱵᱟᱱᱰᱚ ᱜᱩᱨᱞᱟᱹᱣ ᱦᱤᱡᱩᱜ ᱠᱟᱱᱟ, ᱪᱮᱫ ᱞᱮᱠᱟ ᱵᱟᱹᱭᱨᱤ ᱠᱚ ᱩᱨᱩᱢ ᱢᱮᱞᱮᱡᱚᱜ ᱠᱟᱱᱟ, ᱱᱚᱣᱟ ᱫᱚ ᱥᱩᱨ ᱨᱮ ᱛᱟᱦᱮᱸ ᱠᱟᱛᱮ ᱟᱞᱮ ᱢᱮᱫ ᱯᱮᱨᱮᱡ ᱞᱮ ᱧᱮᱞ ᱡᱚᱝ ᱠᱟᱱᱟ᱾ ᱟᱨ ᱱᱚᱣᱟ ᱛᱟᱞᱟ ᱨᱮ ᱟᱞᱮ ᱛᱟᱦᱮᱸ ᱠᱟᱛᱮ ᱪᱮᱫ ᱞᱮᱠᱟ ᱮᱴᱠᱮᱴᱚᱬᱮ ᱛᱟᱞᱟᱛᱮ ᱠᱟᱹᱢᱤ ᱦᱩᱭᱩᱜ ᱠᱟᱱᱟ, ᱫᱤᱥᱚᱢ ᱨᱮᱱ ᱦᱚᱲ ᱫᱚ ᱯᱟᱞᱮ ᱟᱞᱮ ᱡᱟᱦᱟᱸ ᱛᱤᱱᱟᱹᱜ ᱞᱮ ᱧᱮᱞ ᱮᱫᱟ, ᱡᱟᱦᱟᱸ ᱛᱤᱱᱟᱹᱜ ᱞᱮ ᱟᱸᱡᱚᱢ ᱮᱫᱟ, ᱚᱱᱟ ᱫᱚ ᱵᱟᱯᱮ ᱵᱟᱰᱟᱭ ᱛᱟᱵᱚᱱᱟ᱾ ᱟᱫᱚ ᱛᱮᱦᱮᱧᱟᱜ ᱡᱟᱦᱟᱸ ᱜᱟᱞᱢᱟᱨᱟᱣ ᱠᱟᱱ ᱛᱟᱵᱚᱱᱟ, ᱪᱟᱞᱟᱣᱮᱱ 27 ᱢᱟᱨᱪ ᱦᱤᱞᱳᱜ ᱡᱟᱦᱟᱸ ᱟᱵᱚ ᱵᱚᱱ ᱜᱟᱞᱢᱟᱨᱟᱣ ᱠᱮᱫ ᱫᱚ, ᱚᱸᱰᱮ ᱚᱞ ᱤᱱᱰᱤᱭᱟ ᱥᱟᱱᱛᱟᱲ ᱥᱮᱢᱞᱮᱫ, ᱱᱚᱣᱟ ᱫᱚ ᱡᱷᱚᱛᱚᱢ ᱥᱮᱢᱞᱮᱫ ᱨᱮᱭᱟᱜ, ᱢᱮᱱᱮᱫ ᱠᱟᱱᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱥᱮᱢᱞᱮᱫ ᱢᱮᱱᱟᱜᱼᱟ, ᱚᱱᱟ ᱥᱮᱢᱞᱮᱫ ᱨᱮᱱᱟᱜ ᱢᱩᱲᱩᱫ ᱠᱟᱱᱟ ᱢᱮᱱᱛᱮ ᱵᱚᱱ ᱢᱟᱱᱟᱣ ᱵᱟᱛᱟᱣ ᱠᱟᱫᱟ᱾ ᱟᱫᱚ ᱢᱟᱱᱟᱣ ᱵᱟᱛᱟᱣ ᱠᱟᱜ ᱠᱷᱟᱱ ᱫᱚᱵᱚᱱ, ᱮᱱ ᱦᱤᱞᱳᱜ ᱡᱟᱦᱟᱸ ᱡᱩᱢᱤᱫ ᱢᱩᱴ ᱵᱚᱱ ᱛᱮᱭᱟᱨ ᱟᱠᱟᱫ ᱫᱚ, ᱵᱟᱵᱚ ᱯᱩᱨᱟᱹᱣ ᱟᱠᱟᱫ ᱫᱚ, ᱚᱱᱟ ᱜᱮ ᱛᱮᱦᱮᱧ ᱵᱚᱱ ᱯᱩᱨᱟᱹᱣᱟ᱾ ᱥᱩᱵᱳᱫᱷ ᱦᱟᱸᱥᱫᱟ᱾ ᱤᱧ ᱫᱚ ᱟᱥᱮᱠᱟ ᱳᱭᱮᱥᱴ ᱵᱮᱝᱜᱚᱞ ᱨᱤᱱᱤᱡ ᱡᱮᱱᱟᱨᱮᱞ ᱥᱮᱠᱨᱮᱴᱟᱨᱤ ᱟᱨ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱦᱚᱸ ᱠᱚᱱᱵᱷᱮᱱᱟᱨ᱾ ᱟᱨ ᱛᱮᱦᱮᱧ ᱫᱚ ᱱᱟᱜ ᱠᱷᱟᱡ ᱱᱚᱣᱟ ᱟᱵᱚ ᱚᱞ ᱤᱱᱰᱤᱭᱟ ᱥᱟᱱᱛᱟᱲ ᱥᱮᱢᱞᱮᱫ ᱨᱤᱱᱤᱡ ᱥᱮᱠᱨᱮᱴᱟᱨᱤ ᱡᱮᱱᱟᱨᱮᱞ ᱞᱮᱠᱟᱛᱮ ᱛᱮᱦᱮᱧ ᱠᱚ ᱵᱟᱪᱷᱟᱣ ᱠᱤᱫᱤᱧᱟ᱾ ᱱᱤᱛᱟᱜ ᱡᱟᱦᱟᱸ ᱛᱤᱱᱟᱹᱜ ᱟᱹᱭᱫᱟᱹᱨ ᱢᱮᱱᱟᱜᱼᱟ ᱵᱷᱟᱨᱚᱛ ᱫᱤᱥᱚᱢ ᱨᱮᱱ ᱱᱟᱜᱚᱨᱤᱠ ᱞᱮᱠᱟᱛᱮ, ᱡᱟᱦᱟᱸ ᱡᱟᱦᱟᱸ ᱟᱹᱭᱫᱟᱹᱨ ᱠᱚᱫᱚ ᱨᱟᱡᱽᱱᱳᱭᱛᱤᱠ ᱫᱚᱞ ᱢᱟᱫᱽᱫᱷᱚᱢ ᱛᱮ ᱵᱟᱝᱵᱚᱱ ᱟᱹᱫᱟᱹᱭ ᱫᱟᱲᱮ ᱠᱟᱣᱫᱟ, ᱵᱷᱟᱨᱚᱛ ᱫᱤᱥᱚᱢ ᱯᱷᱩᱨᱜᱟᱹᱞ ᱠᱟᱛᱮ ᱱᱚᱣᱟ 75 ᱵᱚᱪᱷᱚᱨ ᱯᱚᱨᱮ ᱦᱚᱸ ᱱᱚᱜᱼᱚ ᱱᱚᱝᱠᱟᱱ ᱟᱹᱭᱫᱟᱹᱨ ᱠᱚ ᱡᱟᱛᱮ ᱟᱵᱚ ᱱᱚᱜᱼᱚ ᱱᱚᱝᱠᱟᱱ ᱱᱚᱱ ᱯᱚᱞᱤᱴᱤᱠᱮᱞ ᱯᱞᱟᱴᱯᱷᱚᱨᱢ ᱠᱷᱚᱱ ᱵᱚᱱ ᱟᱹᱫᱟᱹᱭ ᱫᱟᱲᱮᱭᱟᱜ ᱢᱟ, ᱱᱚᱜᱼᱚ ᱱᱚᱝᱠᱟᱱᱟᱜ ᱠᱟᱹᱢᱤ ᱦᱚᱨᱟ ᱨᱮ ᱥᱟᱱᱛᱟᱲ ᱥᱟᱶᱛᱟ ᱡᱟᱛᱮ ᱞᱟᱹᱲᱦᱟᱹᱭ ᱫᱟᱲᱮᱭᱟᱜ ᱢᱟ, ᱱᱚᱜᱼᱚ ᱱᱚᱣᱟ ᱜᱮ ᱤᱧᱟᱹᱜ ᱠᱩᱠᱢᱩ ᱮᱵᱚᱝ ᱱᱚᱣᱟ ᱠᱟᱹᱢᱤ ᱨᱮᱱᱟᱜ ᱤᱪᱪᱷᱟᱹ ᱫᱚ᱾ ᱛᱤᱥ ᱠᱷᱚᱱ ᱱᱚᱣᱟ ᱫᱚ ᱦᱟᱸᱜ ᱮᱛᱚᱦᱚᱵ ᱞᱮᱠᱟ ᱩᱭᱦᱟᱹᱨ ᱵᱷᱟᱵᱽᱱᱟ ᱦᱩᱭ ᱠᱟᱱᱟ? ᱟᱫᱚ ᱦᱤᱡᱩᱜ ᱠᱟᱱ ᱢᱤᱫ ᱪᱟᱸᱫᱳ ᱯᱚᱨᱮ ᱠᱷᱚᱱ ᱜᱮ ᱠᱟᱹᱢᱤ ᱦᱚᱨᱟ ᱠᱚᱫᱚ ᱥᱟᱵᱚᱜᱼᱟ᱾ ᱟᱹᱰᱤ ᱟᱭᱢᱟ ᱜᱚᱴᱟᱝ ᱠᱟᱹᱢᱤ ᱦᱚᱨᱟ ᱢᱮᱱᱟᱜᱼᱟ ᱚᱞ ᱤᱱᱰᱤᱭᱟ ᱞᱮᱵᱮᱞ ᱨᱮᱱᱟᱜ, ᱡᱮᱢᱚᱱ ᱯᱨᱚᱛᱷᱚᱢ ᱨᱮᱜᱮ ᱩᱲᱤᱥᱥᱟ ᱟᱨ ᱡᱷᱟᱲᱠᱷᱚᱸᱰ ᱟᱨ ᱟᱥᱟᱢ, ᱱᱚᱰᱮ ᱥᱟᱱᱛᱟᱲᱤ ᱛᱮ ᱚᱞᱪᱤᱠᱤ ᱛᱮ ᱚᱞᱚᱜ ᱟᱹᱣᱨᱤ ᱮᱦᱚᱵᱚᱜᱼᱟ᱾ ᱚᱱᱟ ᱞᱟᱹᱜᱤᱫ ᱛᱮ ᱚᱞ ᱤᱱᱰᱤᱭᱟ ᱞᱮᱵᱮᱞ ᱠᱷᱚᱱ ᱛᱮ ᱚᱱᱟ ᱞᱟᱹᱲᱦᱟᱹᱭ ᱞᱮ ᱛᱚᱸᱜᱮ ᱤᱫᱤᱭᱟ᱾ ᱡᱮᱢᱚᱱ ᱟᱥᱟᱢ ᱨᱮᱱ ᱥᱟᱱᱛᱟᱲ ᱮᱠᱷᱚᱱ ST status ᱟᱹᱣᱨᱤ ᱠᱚ ᱧᱟᱢᱟ, ᱚᱱᱟ ᱞᱟᱹᱜᱤᱫ ᱛᱮᱦᱚᱸ ᱱᱚᱣᱟ ᱚᱞ ᱤᱱᱰᱤᱭᱟ ᱥᱟᱱᱛᱟᱲ ᱥᱮᱢᱞᱮᱫ ᱮ ᱞᱟᱹᱲᱦᱟᱹᱭᱟ᱾ ᱚᱱᱟ ᱥᱟᱶ ᱥᱟᱶᱛᱮ ᱡᱷᱟᱲᱠᱷᱚᱸᱰ ᱯᱚᱱᱚᱛ ᱟᱵᱚ ᱟᱹᱫᱤᱵᱟᱹᱥᱤ ᱡᱟᱹᱛᱟᱜ ᱯᱚᱱᱚᱛ ᱠᱟᱱᱟ, ᱚᱸᱰᱮ ᱥᱟᱱᱛᱟᱲᱤ ᱚᱞᱪᱤᱠᱤ ᱛᱮ ᱡᱟᱛᱮ ᱯᱟᱲᱦᱟᱣ ᱜᱟᱱᱚᱜ ᱢᱟ, ᱚᱱᱟ ᱞᱟᱹᱜᱤᱫ ᱚᱸᱰᱮ ᱦᱚᱸ ᱟᱱᱫᱳᱞᱚᱱ ᱠᱚᱨᱟᱣ ᱦᱩᱭᱩᱜᱼᱟ᱾ ᱱᱚᱜᱼᱚ ᱱᱚᱣᱟ ᱠᱚ ᱠᱟᱹᱢᱤ ᱨᱮᱱᱟᱜ ᱤᱪᱪᱷᱟᱹ ᱫᱚ ᱢᱮᱱᱟᱜᱼᱟ᱾ ᱠᱷᱟᱱ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱥᱟᱱᱟᱢ ᱠᱚ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾